ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱚᱨᱦᱟᱭ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱫᱤᱞᱞᱤ ᱨᱮᱱᱟᱜ ᱵᱚᱛᱚᱨᱟᱱ ᱵᱳᱢᱟ ᱚᱴᱮᱡ ᱜᱷᱚᱴᱚᱱ ᱨᱮᱱ ᱠᱟᱹᱨᱥᱟᱹᱫᱤᱭᱟᱹ ᱠᱚᱫᱚ ᱚᱠᱚᱭ ᱦᱚᱸ ᱵᱟᱝ ᱠᱚ ᱯᱩᱪᱩᱡ ᱠᱚᱣᱟ᱾ ᱛᱮᱦᱮᱧ ᱵᱷᱩᱴᱟᱱ ᱨᱮᱱᱟᱜ ᱨᱟᱡᱽᱜᱟᱲ ᱛᱷᱤᱢᱯᱩ ᱨᱮᱱᱟᱜ ᱢᱤᱫ ᱟᱠᱷᱲᱟ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱩᱱᱤ ᱫᱚ ᱥᱤᱧ ᱧᱤᱫᱟᱹ ᱱᱚᱣᱟ ᱜᱷᱚᱴᱚᱱ ᱨᱮᱱ ᱛᱩᱱᱩᱠᱷᱤᱭᱟᱹ ᱠᱚ ᱥᱟᱶ ᱡᱚᱯᱚᱲ ᱨᱮ ᱢᱮᱱᱟᱭᱟ᱾ ᱛᱩᱱᱩᱠᱷᱤᱭᱟᱹ ᱜᱟᱶᱛᱟ ᱠᱚᱫᱚ ᱠᱟᱹᱨᱥᱟᱹᱫᱤᱭᱟᱹ ᱠᱚᱣᱟᱜ ᱥᱟᱱᱟᱢ ᱞᱮᱠᱟᱱ ᱛᱚᱛᱛᱷᱚ ᱠᱚ ᱥᱩᱜ ᱚᱰᱚᱠᱟ᱾ ᱢᱟᱱᱚᱛᱟᱱ ᱢᱳᱫᱤ ᱫᱚᱭ ᱢᱮᱱ ᱠᱮᱫᱟ, ᱠᱷᱩᱛᱤ ᱟᱠᱟᱱ ᱜᱷᱟᱨᱚᱸᱡᱽ ᱠᱚᱣᱟᱜ ᱫᱩᱠ ᱮ ᱟᱹᱭᱠᱟᱹᱣ ᱟᱠᱟᱫᱟ ᱟᱨ ᱥᱟᱱᱟᱢ ᱫᱤᱥᱩᱣᱟᱹ ᱩᱱᱠᱩ ᱥᱟᱢᱟᱝ ᱨᱮ ᱢᱮᱱᱟᱜ ᱠᱚᱣᱟ᱾ ᱢᱟᱨᱟᱝ ᱢᱚᱱᱛᱨᱤ ᱫᱚ ᱛᱮᱦᱮᱧ ᱵᱷᱩᱴᱟᱱ ᱱᱚᱨᱮᱥ ᱢᱟᱱᱚᱛᱟᱱ ᱡᱤᱜᱽᱢᱮ ᱠᱷᱮᱥᱚᱨ ᱱᱟᱢᱜᱤᱭᱟᱞ ᱣᱟᱝᱪᱩ ᱥᱟᱶ ᱢᱟᱬᱛᱮ ᱛᱷᱚᱠ ᱨᱮᱱᱟᱜ ᱫᱩᱯᱩᱲᱩᱵ ᱨᱮ ᱥᱮᱞᱮᱫ ᱞᱮᱱᱟ᱾ ᱫᱤᱞᱞᱤ ᱨᱮᱱᱟᱜ ᱞᱟᱞᱠᱮᱞᱞᱟ ᱡᱟᱯᱟᱜ ᱨᱮᱱᱟᱜ ᱦᱚᱞᱟ ᱥᱤᱸᱜᱟᱹᱲ ᱜᱟᱹᱰᱤ ᱚᱴᱮᱡ ᱛᱟᱭᱚᱢ ᱚᱵᱚᱥᱛᱷᱟ ᱫᱤᱥᱟᱹ ᱛᱮᱦᱮᱧ ᱥᱚᱨᱟᱥᱴᱨᱚ ᱢᱚᱱᱛᱨᱤ ᱫᱚ ᱜᱷᱟᱹᱲᱤ ᱜᱷᱟᱹᱲᱤ ᱜᱟᱯᱟᱞᱢᱟᱨᱟᱣ ᱮ ᱫᱚᱦᱚᱭᱮᱫᱟ᱾ ᱱᱟᱣᱟ ᱫᱤᱞᱞᱤ ᱨᱮ ᱥᱚᱨᱟᱥᱴᱨᱚ ᱢᱚᱱᱛᱨᱤᱭᱟᱜ ᱵᱟᱹᱠᱷᱩᱞ ᱨᱮ ᱢᱤᱫ ᱞᱟᱯᱷᱟᱝ ᱛᱷᱚᱠ ᱨᱮᱱᱟᱜ ᱫᱩᱯᱩᱲᱩᱵ ᱨᱮ ᱯᱟᱨᱥᱮᱛ ᱞᱮᱠᱟᱛᱮᱭ ᱛᱟᱦᱮᱸ ᱠᱟᱱᱟ ᱥᱟᱦᱟ ᱫᱚ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱡᱚᱜᱚ ᱫᱤᱥᱚᱢ ᱜᱚᱢᱠᱮ ᱢᱟᱱᱚᱛᱟᱱ ᱥᱤ ᱵᱷᱤ ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱫᱩᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱜᱷᱟᱞᱚᱜ ᱟᱭᱢᱟ ᱛᱷᱩᱢ ᱧᱩᱢ ᱩᱨᱩᱢ ᱦᱚᱲ ᱫᱤᱞᱞᱤ ᱵᱳᱢᱟ ᱚᱴᱮᱡ ᱨᱮᱠᱚ ᱜᱚᱡ ᱟᱠᱟᱱ ᱜᱷᱟᱨᱚᱸᱡᱤᱭᱟᱹ ᱠᱚ ᱪᱮᱛᱟᱱ ᱜᱟᱹᱦᱤᱨ ᱫᱩᱠ ᱠᱚ ᱥᱚᱫᱚᱨ ᱟᱠᱟᱫᱟ᱾ ᱩᱱᱠᱩ ᱫᱚ ᱜᱷᱟᱹᱞ ᱟᱠᱟᱱ ᱠᱚ ᱩᱥᱟᱹᱨᱟ ᱵᱮᱥᱚᱜ ᱞᱟᱹᱜᱤᱫ ᱠᱚ ᱱᱮᱦᱚᱨ ᱟᱠᱟᱱᱟ᱾ ᱢᱟᱨᱟᱝ ᱢᱚᱱᱛᱨᱤ ᱫᱚ ᱢᱮᱱ ᱟᱠᱟᱫᱟ ᱡᱮ ᱩᱱᱤ ᱫᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱟᱨ ᱥᱟᱞᱟᱜ ᱨᱮ ᱢᱮᱱᱟᱜ ᱠᱚ ᱥᱟᱶ ᱚᱵᱚᱥᱛᱷᱟ ᱤᱫᱤ ᱠᱟᱛᱮ ᱜᱟᱞᱢᱟᱨᱟᱣ ᱟᱠᱟᱫᱟ᱾ ᱠᱚᱝᱜᱨᱮᱥ ᱯᱟᱨᱥᱮᱛ ᱢᱟᱱᱚᱛᱟᱱ ᱢᱚᱞᱞᱤᱠᱟᱨᱡᱩᱱ ᱠᱷᱟᱲᱜᱮ, ᱠᱚᱝᱜᱨᱮᱥ ᱱᱮᱛᱟ ᱨᱟᱦᱩᱞ ᱜᱟᱱᱫᱷᱤ, ᱯᱚᱪᱷᱤᱢ ᱵᱟᱝᱞᱟ ᱨᱤᱱᱤᱡ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶᱛᱮ ᱟᱭᱢᱟ ᱯᱟᱨᱴᱤ ᱨᱮᱱ ᱱᱮᱛᱟ ᱫᱤᱞᱞᱤ ᱚᱴᱮᱡ ᱫᱤᱥᱟᱹ ᱱᱤᱱᱫᱟᱹ ᱠᱟᱛᱮ ᱜᱚᱡ ᱟᱠᱟᱱ ᱢᱟᱱᱣᱟ ᱠᱚ ᱨᱮᱱ ᱜᱷᱟᱨᱚᱸᱡᱽ ᱪᱮᱛᱟᱱ ᱫᱩᱠ ᱥᱚᱫᱚᱨ ᱠᱟᱛᱮ ᱜᱷᱟᱹᱞ ᱟᱠᱟᱱ ᱠᱚ ᱩᱥᱟᱹᱨᱟ ᱵᱮᱥᱚᱜ ᱞᱟᱹᱜᱤᱫ ᱠᱚ ᱱᱮᱦᱚᱨ ᱟᱠᱟᱱᱟ ᱟᱨ ᱵᱚᱛᱚᱨᱟᱱ ᱵᱳᱢᱟ ᱚᱴᱮᱡ ᱜᱷᱚᱴᱚᱱ ᱨᱮᱱᱟᱜ ᱛᱩᱱᱠᱷᱤ ᱛᱚᱞᱟᱥ ᱞᱟᱹᱜᱤᱫ ᱠᱚ ᱫᱟᱹᱵᱤ ᱟᱠᱟᱫᱟ᱾ ᱫᱤᱞᱞᱤ ᱨᱮᱱᱟᱜ ᱜᱷᱚᱴᱚᱱ ᱫᱤᱥᱟᱹ ᱱᱚᱣᱟ ᱯᱚᱱᱚᱛ ᱨᱮᱱᱟᱜ ᱥᱟᱱᱟᱢ ᱴᱚᱴᱷᱟ ᱨᱮ ᱱᱤᱨᱟᱹᱭ ᱵᱮᱵᱚᱥᱛᱷᱟ ᱩᱨᱤᱡ ᱟᱠᱟᱱᱟ᱾ ᱠᱳᱞᱠᱟᱛᱟ ᱨᱮ ᱡᱟᱹᱨᱤ ᱟᱠᱟᱱᱟ ᱦᱟᱭ ᱮᱞᱟᱨᱴ᱾ CISF ᱫᱚ ᱩᱰᱟᱹᱱ ᱜᱷᱟᱹᱴᱤ ᱵᱷᱤᱛᱤᱨ ᱨᱮ ᱱᱤᱨᱟᱹᱭ ᱵᱮᱵᱚᱥᱛᱷᱟ ᱠᱚ ᱵᱟᱲᱦᱟᱣ ᱟᱠᱟᱫᱟ᱾ ᱜᱷᱟᱹᱴᱤ ᱴᱚᱴᱷᱟ ᱨᱮ ᱛᱚᱸᱜᱮ ᱢᱮᱱᱟᱜᱼᱟ ᱛᱚᱞᱟᱥ᱾ ᱠᱳᱞᱠᱟᱛᱟ, ᱦᱟᱣᱲᱟ, ᱥᱤᱭᱟᱞᱫᱟ, ᱠᱷᱚᱲᱚᱜᱽᱯᱩᱨ, ᱵᱚᱨᱫᱷᱚᱢᱟᱱ, ᱵᱮᱱᱰᱮᱞ, ᱱᱤᱭᱩ ᱡᱚᱞᱯᱟᱭᱜᱩᱲᱤ, ᱟᱞᱤᱯᱩᱨ ᱫᱩᱣᱟᱨ ᱡᱟᱝᱥᱚᱱ, ᱢᱟᱞᱫᱟ ᱴᱟᱣᱩᱱ ᱜᱷᱟᱞᱚᱜ ᱡᱩᱫᱟᱹ ᱡᱩᱫᱟᱹ ᱢᱩᱬᱩᱫ ᱢᱩᱬᱩᱫ ᱥᱴᱮᱥᱚᱱ ᱠᱚᱨᱮ ᱛᱟᱬᱟᱜ ᱟᱠᱟᱫ ᱠᱚᱣᱟ ᱠᱚ ᱟᱹᱛᱷᱟᱹᱢ ᱯᱩᱞᱤᱥ᱾ ᱨᱮᱞ ᱰᱟᱦᱟᱨ ᱥᱟᱶᱛᱮ ᱯᱚᱱᱚᱛ ᱥᱤᱢᱟᱹ ᱟᱲᱮ ᱠᱚᱨᱮ ᱵᱟᱲᱦᱟᱣ ᱟᱠᱟᱱᱟ ᱱᱤᱨᱟᱹᱭ ᱵᱮᱵᱚᱥᱛᱷᱟ᱾ ᱫᱤᱞᱞᱤ ᱚᱴᱮᱡ ᱜᱷᱚᱴᱚᱱ ᱠᱷᱟᱹᱛᱤᱨ ᱠᱳᱞᱠᱟᱛᱟ ᱟᱨ ᱤᱰᱮᱱ ᱜᱟᱨᱰᱮᱱ ᱨᱮ ᱵᱷᱟᱨᱚᱛ ᱫᱚᱠᱷᱤᱱ ᱟᱯᱷᱨᱤᱠᱟ ᱠᱨᱤᱠᱮᱴ ᱢᱮᱪ ᱫᱤᱥᱟᱹ ᱟᱹᱰᱤ ᱩᱨᱤᱡ ᱱᱤᱨᱟᱹᱭ ᱵᱮᱵᱚᱥᱛᱷᱟ ᱦᱟᱛᱟᱣ ᱟᱠᱟᱱᱟ᱾ ᱢᱮᱱ ᱛᱚᱨᱟ ᱞᱮᱠ ᱠᱟᱱᱟ, ᱫᱟᱨᱟᱭ ᱠᱟᱱ ᱡᱟᱹᱨᱩᱢ ᱢᱟᱦᱟ ᱦᱤᱞᱚᱜ ᱚᱸᱰᱮ ᱵᱷᱟᱨᱚᱛ ᱟᱨ ᱫᱚᱠᱷᱤᱱ ᱟᱯᱷᱨᱤᱠᱟ ᱛᱟᱞᱟᱨᱮ ᱯᱩᱭᱞᱩ ᱠᱨᱤᱠᱮᱴ ᱴᱮᱥᱴ ᱥᱟᱯᱲᱟᱣ ᱟᱠᱟᱱᱟ᱾ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱱᱟᱜ ᱫᱚᱥᱟᱨ ᱟᱨ ᱢᱩᱪᱟᱹᱫ ᱫᱷᱟᱯ ᱨᱮ 20 ᱜᱚᱴᱟᱝ ᱡᱮᱞᱟ ᱨᱮᱱᱟᱜ 122 ᱴᱷᱟᱶ ᱨᱮ ᱛᱟᱨᱟᱥᱤᱧ 3 ᱴᱟᱲᱟᱝ ᱦᱟᱹᱵᱤᱡ ᱛᱮ 60.4 ᱦᱤᱸᱥ ᱵᱷᱳᱴ ᱧᱩᱨ ᱧᱟᱢ ᱟᱠᱟᱱᱟ᱾ ᱡᱚᱛᱚ ᱠᱷᱚᱱᱟᱜ ᱰᱷᱮᱨ ᱚᱱᱢᱟᱱ 66 ᱦᱤᱸᱥ ᱵᱷᱳᱴ ᱧᱩᱨ ᱟᱠᱟᱱᱟ ᱠᱤᱥᱟᱱᱜᱚᱸᱡᱽ ᱨᱮ᱾ ᱮᱭᱟᱭ ᱜᱚᱴᱟᱝ ᱯᱚᱱᱚᱛ ᱨᱮᱱᱟᱜ ᱤᱨᱟᱹᱞ ᱜᱚᱴᱟᱝ ᱵᱤᱫᱷᱟᱱ ᱥᱚᱵᱷᱟ ᱴᱷᱟᱶ ᱨᱮ ᱫᱚᱦᱲᱟ ᱛᱮᱱᱟᱜ ᱵᱟᱪᱷᱱᱟᱣ, ᱵᱟᱭ ᱤᱞᱮᱠᱥᱚᱱ ᱦᱚᱸ ᱛᱮᱦᱮᱧ ᱜᱮ ᱦᱟᱛᱟᱣ ᱠᱟᱱᱟ᱾ ᱱᱚᱣᱟ ᱠᱚᱫᱚ ᱡᱚᱢᱢᱩ ᱟᱨ ᱠᱟᱥᱢᱤᱨ ᱨᱮᱱᱟᱜ ᱵᱟᱸᱫᱽᱜᱟᱸᱣ ᱟᱨ ᱱᱟᱜᱽᱨᱟᱠᱟᱴᱟ, ᱨᱟᱡᱚᱥᱛᱷᱟᱱ ᱨᱮᱱᱟᱜ ᱟᱱᱴᱟ, ᱡᱷᱟᱲᱠᱷᱚᱸᱰ ᱨᱮᱱᱟᱜ ᱜᱷᱟᱴᱥᱤᱞᱟᱹ, ᱛᱮᱞᱮᱝᱜᱟ ᱨᱮᱱᱟᱜ ᱡᱩᱵᱽᱞᱤ ᱦᱤᱞᱥ, ᱯᱟᱧᱡᱟᱵᱽ ᱨᱮᱱᱟᱜ ᱛᱚᱨᱚᱱ ᱛᱟᱨᱚᱱ, ᱢᱤᱡᱳᱨᱟᱢ ᱨᱮᱱᱟᱜ ᱰᱟᱢᱯᱟ ᱟᱨ ᱳᱰᱤᱥᱟ ᱨᱮᱱᱟᱜ ᱱᱩᱣᱟᱯᱟᱲᱟ᱾ ᱵᱤᱦᱟᱨ ᱵᱤᱫᱷᱟᱱ ᱥᱚᱵᱷᱟ ᱥᱟᱶ ᱜᱮ ᱵᱷᱳᱴ ᱞᱮᱠᱷᱟ ᱫᱚ ᱦᱩᱭᱩᱜᱚᱜᱼᱟ 14 ᱱᱚᱵᱷᱮᱢᱵᱚᱨ᱾ ᱱᱚᱣᱟ ᱯᱚᱱᱚᱛ ᱨᱤᱱᱤᱡ ᱯᱚᱱᱚᱛ ᱜᱚᱢᱠᱮ ᱞᱮᱠᱟᱛᱮ 3 ᱥᱮᱨᱢᱟ ᱯᱩᱨᱟᱹᱣ ᱱᱟᱜᱚᱥ ᱛᱮ ᱯᱚᱱᱚᱛ ᱜᱚᱢᱠᱮ CV ᱟᱱᱚᱱᱫᱚ ᱵᱳᱥ ᱫᱚ ᱱᱤᱭᱟᱹ ᱫᱷᱟᱣ ᱯᱚᱱᱚᱛ ᱨᱮᱱᱟᱜ ᱟᱹᱛᱩ ᱴᱚᱞᱟ ᱨᱮᱱᱟᱜ ᱯᱩᱨᱠᱤᱛ ᱚᱵᱚᱥᱛᱟ ᱵᱟᱲᱟᱭ ᱞᱟᱹᱜᱤᱫ ᱧᱤᱫᱟᱹ ᱵᱟᱥᱟ ᱨᱮᱱᱟᱜ ᱠᱟᱛᱷᱟᱭ ᱴᱷᱟᱹᱣᱠᱟᱹ ᱟᱠᱟᱫᱟ᱾ ᱟᱹᱛᱩ ᱨᱮᱱ ᱦᱚᱲ ᱴᱷᱮᱡ ᱠᱷᱚᱱ ᱯᱚᱱᱚᱛ ᱜᱚᱢᱠᱮ ᱫᱚ ᱟᱱᱟᱴ ᱟᱨ ᱚᱵᱷᱟᱵᱽ ᱞᱟᱹᱞᱤᱥ ᱤᱫᱤ ᱠᱟᱛᱮ ᱵᱩᱡᱷᱟᱹᱣᱟᱭ ᱟᱨ ᱚᱱᱟ ᱨᱮᱱᱟᱜ ᱥᱚᱞᱦᱮ ᱨᱮ ᱞᱟᱹᱠᱛᱤᱭᱟᱱᱟᱜ ᱯᱟᱹᱣᱲᱤ ᱞᱟᱦᱟᱭᱟ᱾ ᱱᱚᱣᱟ ᱚᱠᱛᱚ ᱨᱮ ᱨᱟᱡᱽᱵᱷᱚᱵᱚᱱ ᱯᱟᱦᱴᱟ ᱠᱷᱚᱱ ᱟᱨᱦᱚᱸ ᱟᱭᱢᱟ ᱠᱟᱹᱢᱤ ᱦᱚᱨᱟ ᱠᱚ ᱥᱟᱵ ᱟᱠᱟᱱᱟ᱾ 23 ᱢᱟᱹᱦᱤᱛ ᱦᱤᱞᱚᱜ ᱨᱟᱡᱽᱵᱷᱚᱵᱚᱱᱟᱜ ᱠᱩᱨᱩᱢᱩᱴᱩ ᱛᱮ 100 ᱡᱚᱱᱟ ᱨᱮᱸᱜᱮᱡ ᱚᱨᱮᱡ ᱟᱱᱟᱴ ᱠᱚᱠᱚ ᱯᱟᱲᱟᱣ ᱟᱠᱟᱱ ᱡᱩᱣᱟᱹᱱ ᱡᱩᱣᱟᱹᱱᱤ ᱠᱚᱠᱚ ᱵᱟᱯᱞᱟ ᱠᱚᱣᱟ᱾ ᱱᱚᱣᱟ ᱤᱫᱤ ᱠᱟᱛᱮ ᱱᱮᱦᱚᱨ ᱥᱟᱠᱟᱢ ᱟᱛᱟᱝ ᱨᱮᱱᱟᱜ ᱠᱟᱹᱢᱤ ᱦᱚᱨᱟ ᱮᱦᱚᱵ ᱟᱠᱟᱱᱟ᱾ ᱡᱟᱦᱟᱸᱭ ᱠᱚ ᱠᱷᱚᱡᱚᱜ ᱠᱟᱱᱟ, ᱫᱟᱨᱟᱭ ᱠᱟᱱ 16 ᱢᱟᱹᱦᱤᱛ ᱦᱟᱹᱵᱤᱡ ᱛᱮ ᱱᱮᱦᱚᱨ ᱥᱟᱠᱟᱢ ᱠᱚ ᱡᱚᱢᱟ ᱫᱟᱲᱮᱭᱟᱜᱼᱟ᱾ ᱟᱠᱟᱥᱵᱟᱬᱤ ᱨᱤᱱᱤᱡ ᱰᱮᱯᱩᱴᱤ ᱰᱟᱭᱨᱮᱠᱴᱚᱨ ᱥᱤᱠᱷᱚᱨ ᱨᱟᱭ ᱫᱚ ᱛᱮᱦᱮᱧ ᱥᱮᱛᱟᱜ ᱵᱟᱨᱩᱭᱯᱩᱨ ᱨᱮ ᱟᱡᱟᱜ ᱵᱟᱹᱠᱷᱩᱞ ᱨᱮᱜᱮᱭ ᱦᱟᱱᱟ ᱯᱩᱨᱤᱭᱮᱱᱟ᱾ ᱩᱱᱤᱭᱟᱜ ᱩᱢᱮᱨ ᱫᱚ ᱦᱩᱭ ᱞᱮᱱᱟ 43 ᱥᱮᱨᱢᱟ᱾ ᱩᱱᱤ ᱫᱚ ᱟᱠᱟᱥᱵᱟᱬᱤ ᱨᱮᱱᱟᱜ ᱠᱳᱞᱠᱟᱛᱟ, ᱥᱤᱞᱤᱜᱩᱲᱤ, ᱢᱩᱨᱥᱤᱫᱟᱵᱟᱫᱽ, ᱤᱢᱯᱷᱟᱞ ᱟᱨ ᱪᱟᱭᱵᱟᱥᱟ ᱛᱟᱞᱢᱟ ᱨᱮᱦᱚᱸᱭ ᱠᱟᱹᱢᱤ ᱟᱠᱟᱫᱟ᱾ ᱠᱳᱞᱠᱟᱛᱟ FM ᱰᱤᱯᱟᱨᱴ ᱨᱮᱱᱟᱜ ᱡᱷᱤᱡ ᱥᱟᱹᱜᱩᱱ ᱟᱨ ᱱᱟᱱᱟ ᱦᱩᱱᱟᱹᱨ ᱱᱟᱣᱟᱱ ᱵᱤᱪᱟᱹᱨ ᱟᱠᱷᱲᱟ ᱠᱚᱨᱮ ᱩᱱᱤᱭᱟᱜ ᱧᱩᱢᱟᱱᱟᱜ ᱮᱱᱮᱢ ᱛᱟᱦᱮᱸ ᱠᱟᱱᱟ᱾ ᱥᱤᱠᱷᱚᱨ ᱨᱟᱭ ᱫᱚ ᱱᱟᱯᱟᱭ ᱚᱱᱚᱞᱤᱭᱟᱹ ᱦᱚᱸᱭ ᱛᱟᱦᱮᱸ ᱠᱟᱱᱟ᱾ ᱢᱚᱬᱤᱯᱩᱨᱮᱨ ᱯᱚᱴᱴᱚᱵᱷᱩᱢᱤᱠᱟᱭ ᱢᱤᱫ ᱜᱟᱢᱟᱢ ᱵᱮᱜᱚᱨ ᱟᱡᱟᱜ ᱟᱭᱢᱟ ᱯᱚᱛᱚᱵ ᱠᱚᱦᱚᱸ ᱯᱟᱨᱥᱟᱞ ᱟᱠᱟᱱᱟ᱾ ᱫᱚᱠᱷᱤᱱ ᱵᱚᱝᱜᱚ ᱨᱮ ᱢᱤᱫ ᱫᱚᱢ ᱛᱮ ᱮᱞᱟᱝ ᱡᱚᱠᱷᱟ ᱛᱮᱦᱮᱧ ᱟᱨᱦᱚᱸ ᱟᱹᱰᱤ ᱰᱷᱮᱨ ᱠᱚᱢ ᱟᱠᱟᱱᱟ᱾ ᱟᱞᱤᱯᱩᱨ ᱨᱮ ᱛᱮᱦᱮᱧ ᱥᱮᱛᱟᱜ ᱡᱚᱛᱚ ᱠᱷᱚᱱᱟᱜ ᱠᱚᱢ ᱮᱞᱟᱝ ᱡᱚᱠᱷᱟ ᱨᱮᱠᱚᱨᱰ ᱟᱠᱟᱱᱟ 18.2 ᱰᱤᱜᱽᱨᱤ ᱥᱮᱞᱥᱤᱭᱟᱥ, ᱡᱟᱦᱟᱸ ᱫᱚ ᱥᱟᱹᱵᱷᱤᱠ ᱠᱷᱚᱱ 2 ᱰᱤᱜᱽᱨᱤ ᱠᱚᱢ᱾ ᱯᱚᱪᱷᱤᱢ ᱵᱟᱝᱞᱟ ᱨᱮᱱᱟᱜ ᱡᱮᱞᱟ ᱠᱚᱨᱮᱱᱟᱜ ᱡᱩᱫᱟᱹ ᱡᱩᱫᱟᱹ ᱡᱟᱭᱜᱟ ᱠᱚᱨᱮ ᱥᱟᱹᱵᱷᱤᱠ ᱠᱷᱚᱱ 3 ᱠᱷᱚᱱ 4 ᱰᱤᱜᱽᱨᱤ ᱠᱚᱢ ᱟᱠᱟᱱ ᱛᱟᱦᱮᱸᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫ ᱩᱪᱷᱟᱹᱱ, ᱱᱤᱛᱚᱜ ᱨᱮᱱ ᱥᱤᱥᱩ ᱵᱟᱞᱚᱠ ᱜᱤᱫᱽᱨᱟᱹ ᱠᱚᱜᱮ ᱦᱟᱯᱮᱱ ᱨᱮᱱ ᱱᱟᱜᱟᱨᱤᱭᱟᱹ ᱟᱠᱚ᱾ ᱩᱱᱠᱩ ᱠᱚ ᱫᱤᱥᱟᱹ ᱠᱟᱛᱮ ᱜᱮ ᱢᱟᱱᱟᱜ ᱠᱟᱱᱟ ᱜᱤᱫᱽᱨᱟᱹ ᱠᱚᱣᱟᱜ ᱢᱟᱦᱟ, ᱪᱤᱞᱰᱨᱮᱱᱥ ᱰᱮ᱾ ᱱᱚᱣᱟ ᱱᱚᱵᱷᱮᱢᱵᱚᱨ ᱪᱟᱸᱫᱚ ᱨᱮᱭᱟᱜ 14 ᱢᱟᱹᱦᱤᱛ ᱦᱤᱞᱚᱜ ᱥᱟᱯᱲᱟᱣ ᱟᱠᱟᱱᱟ ᱢᱤᱨᱩ ᱟᱲᱟᱝ ᱟᱠᱷᱲᱟ᱾ ᱫᱟᱨᱟᱭ ᱠᱟᱱ ᱡᱟᱹᱨᱩᱢ ᱢᱟᱦᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱜᱤᱫᱽᱨᱟᱹ ᱠᱚᱣᱟᱜ ᱢᱤᱨᱩ ᱟᱲᱟᱝ ᱟᱠᱷᱲᱟ᱾ ᱢᱤᱨᱩ ᱟᱲᱟᱝ ᱟᱠᱷᱲᱟ ᱫᱚ ᱮᱠᱟᱞ ᱟᱸᱡᱚᱢ ᱛᱟᱵᱚᱱ ᱯᱮ᱾ ᱩᱪᱷᱟᱹᱱ ᱢᱩᱪᱟᱹᱫ ᱮᱱᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱨ ᱵᱟᱱᱴᱟ ᱠᱟᱨᱵᱩ ᱢᱟᱹᱡᱷᱤ ᱵᱟᱵᱚᱛ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱨ ᱵᱟᱱᱴᱟ ᱠᱟᱨᱵᱩ ᱢᱟᱹᱡᱷᱤ ᱵᱟᱵᱚᱛ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱨ ᱵᱟᱱᱴᱟ ᱠᱟᱨᱵᱩ ᱢᱟᱹᱡᱷᱤ ᱵᱟᱵᱚᱛ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱤᱨ ᱵᱟᱱᱴᱟ ᱠᱟᱨᱵᱩ ᱢᱟᱹᱡᱷᱤ ᱵᱟᱵᱚᱛ᱾ ᱮᱱᱟ ᱟᱨ ᱦᱩᱸᱰᱨᱟᱹᱣ ᱟᱲᱟᱝ ᱛᱮ ᱦᱚᱦᱚᱭ ᱛᱩᱞᱩᱡ ᱩᱱᱤ ᱴᱷᱮᱞᱟᱣ ᱜᱤᱰᱤ ᱠᱟᱭ ᱟᱨ ᱵᱟᱝᱠᱷᱟᱱ ᱟᱸᱥ ᱛᱤᱨᱮ ᱥᱟᱵ ᱟᱠᱟᱱ ᱢᱩᱛᱟᱹᱜ ᱛᱮ ᱫᱟᱞᱮ ᱞᱟᱹᱜᱤᱫ ᱮ ᱥᱟᱯᱲᱟᱣ ᱟᱠᱟᱱᱟ᱾ ᱚᱠᱛᱮ ᱱᱟᱹᱯᱤᱛ ᱥᱟᱢ ᱯᱟᱨᱜᱟᱱᱟ ᱚᱸᱰᱮ ᱵᱟᱭ ᱛᱤᱭᱳᱜ ᱞᱮᱱᱠᱷᱟᱱ ᱪᱮᱫ ᱪᱚᱝ ᱦᱩᱭ ᱠᱚᱜ᱾ ᱟᱹᱰᱤ ᱫᱤᱱ ᱞᱟᱦᱟ ᱠᱷᱚᱱ ᱫᱟᱢᱤᱱᱤ ᱠᱚ ᱨᱮᱱ ᱥᱟᱱᱛᱟᱞ ᱠᱚ ᱫᱷᱟᱢ ᱨᱚᱠᱚᱛ ᱠᱟᱛᱮ ᱚᱲᱟᱜ ᱫᱩᱣᱟᱹᱨ ᱵᱮᱱᱟᱣ, ᱦᱟᱥᱟ ᱛᱮᱭᱟᱨ ᱟᱨ ᱪᱟᱥ ᱟᱵᱟᱫ ᱠᱟᱹᱢᱤ ᱨᱮ ᱞᱟᱹᱜᱤᱭᱟᱹ ᱯᱟᱲᱟᱣ ᱟᱠᱟᱱ ᱛᱮ ᱩᱱᱠᱩ ᱫᱚ ᱵᱟᱹᱭ ᱵᱟᱹᱭ ᱛᱮ ᱟᱯᱱᱟᱨ ᱡᱟᱸᱜᱟ ᱛᱮᱠᱚ ᱛᱮᱸᱜᱳ ᱠᱮᱴᱮᱡ ᱞᱮᱱᱟ᱾ ᱚᱱᱟᱛᱮ ᱚᱱᱟ ᱵᱤᱫᱟᱹᱞ ᱨᱮᱱ ᱦᱚᱲ ᱠᱚᱫᱚ ᱵᱟᱸᱫᱤ ᱯᱮᱨᱮᱡ ᱦᱳᱲᱳ ᱪᱟᱣᱞᱮ, ᱜᱚᱲᱟ ᱯᱮᱨᱮᱡ ᱜᱟᱹᱭ ᱠᱟᱰᱟ ᱟᱨ ᱥᱟᱜᱟᱞ ᱥᱟᱜᱟᱞ ᱥᱤᱢ ᱥᱩᱠᱨᱤ ᱢᱤᱦᱩ ᱢᱮᱨᱚᱢ ᱛᱟᱦᱮᱸ ᱠᱟᱱ ᱛᱟᱠᱚᱣᱟ᱾ ᱩᱱᱠᱩᱣᱟᱜ ᱪᱤᱡᱽ ᱵᱟᱹᱥᱩᱫ ᱧᱮᱞᱛᱮ ᱫᱟᱢᱤᱱᱤ ᱠᱚ ᱵᱟᱦᱨᱮ ᱠᱷᱚᱱ ᱵᱮᱯᱟᱨᱤᱭᱟᱹ ᱟᱨ ᱢᱚᱦᱟᱡᱚᱱ ᱠᱚᱫᱚ ᱠᱷᱟᱛᱟ ᱠᱮ ᱠᱷᱟᱛᱟ ᱚᱸᱰᱮ ᱵᱚᱞᱚ ᱠᱟᱛᱮ ᱜᱤᱨᱟᱹᱵᱟᱹᱥᱤ ᱠᱚ ᱮᱦᱚᱵ ᱮᱱᱟ ᱟᱨ ᱩᱱᱠᱩᱣᱟᱜ ᱪᱤᱡᱽ ᱵᱟᱹᱥᱩᱫ ᱡᱩᱢᱤ ᱡᱟᱭᱜᱟ ᱮᱢᱟᱱ ᱜᱟᱵᱚᱡ ᱡᱚᱝ ᱞᱟᱹᱜᱤᱫ ᱠᱚ ᱦᱟᱨᱦᱟᱣ ᱟᱠᱟᱱ ᱛᱟᱦᱮᱸ ᱠᱟᱱᱟ᱾ ᱛᱚᱵᱮ ᱡᱚᱛᱚ ᱠᱷᱚᱱ ᱠᱟᱴᱡᱤᱵᱟᱹ ᱟᱨ ᱢᱟᱭᱟᱢ ᱡᱮᱢᱵᱮᱫ ᱦᱚᱲ ᱫᱚ ᱦᱩᱭᱩᱜ ᱠᱟᱱᱟ ᱡᱩᱢᱤᱫᱟᱨ ᱟᱨ ᱢᱚᱦᱟᱡᱚᱱ ᱠᱚᱫᱚ᱾ ᱩᱱᱠᱩ ᱫᱚ ᱛᱤ ᱛᱤ ᱥᱟᱯᱟᱵ ᱠᱟᱛᱮ ᱫᱟᱢᱤᱱᱤ ᱠᱚ ᱨᱮᱱ ᱥᱟᱱᱟᱢ ᱥᱟᱱᱛᱟᱞ ᱪᱟᱥᱟ ᱦᱚᱯᱚᱱᱟᱜ ᱡᱩᱢᱤ ᱡᱟᱭᱜᱟ ᱪᱤᱡᱽ ᱵᱟᱹᱥᱩᱫ ᱨᱮᱡ ᱠᱮᱫ ᱠᱚᱛᱮ ᱠᱚ ᱜᱚᱞᱟᱢ ᱠᱮᱫ ᱠᱚᱣᱟ᱾ ᱱᱚᱛᱮ ᱤᱥᱴ ᱤᱱᱰᱤᱭᱟ ᱠᱳᱢᱯᱟᱱᱤ ᱨᱮᱱ ᱥᱚᱨᱠᱟᱨ ᱫᱟᱢᱤᱱᱤ ᱠᱚ ᱨᱮᱱ ᱥᱟᱱᱛᱟᱞ ᱠᱚ ᱠᱷᱚᱱ ᱵᱚᱪᱷᱚᱨ ᱠᱮ ᱵᱚᱪᱷᱚᱨ ᱵᱟᱹᱲᱛᱤ ᱠᱷᱚᱱ ᱵᱟᱹᱲᱛᱤ ᱠᱷᱟᱡᱽᱱᱟ ᱩᱴᱷᱟᱹᱣ ᱠᱚ ᱢᱮᱱᱮᱫ ᱠᱟᱱ ᱛᱟᱦᱮᱸ ᱠᱟᱱᱟ᱾ ᱥᱚᱨᱠᱟᱨ ᱵᱟᱦᱟᱫᱩᱨ ᱩᱱᱠᱩᱣᱟᱜ ᱵᱷᱟᱹᱞᱟᱹᱭ ᱥᱮᱡ ᱵᱟᱠᱚ ᱢᱮᱫ ᱞᱩᱛᱩᱨᱟᱜ ᱠᱟᱱᱟ᱾ ᱩᱱᱠᱩᱣᱟᱜ ᱵᱩᱜᱤ ᱵᱟᱹᱲᱤᱡ ᱨᱮᱭᱟᱜ ᱵᱷᱟᱨ ᱡᱩᱢᱤᱫᱟᱨ ᱢᱚᱦᱟᱡᱚᱱ ᱠᱚ ᱡᱤᱢᱟᱹᱣ ᱟᱠᱚᱛᱮ ᱟᱯᱱᱟᱨᱟᱜ ᱫᱟᱭᱤᱠ ᱠᱚ ᱦᱤᱲᱤᱧᱚᱜᱼᱟᱱᱟ᱾ ᱚᱱᱟᱛᱮ ᱥᱤᱵᱩᱲᱤᱭᱟᱹ ᱡᱩᱢᱤᱫᱟᱨ, ᱥᱩᱫᱽᱠᱷᱚᱨ ᱢᱚᱦᱟᱡᱚᱱ ᱟᱨ ᱜᱷᱩᱥ ᱡᱚᱡᱚᱢ ᱫᱟᱨᱚᱜᱟ, ᱯᱩᱞᱤᱥ ᱯᱮᱭᱟᱫᱟ ᱟᱨ ᱠᱟᱪᱟᱦᱟᱨᱤ ᱨᱮᱱ ᱟᱢᱞᱟ ᱠᱟᱯᱞᱟ ᱦᱟᱹᱠᱤᱢ ᱮᱢᱟᱱ ᱠᱚ ᱟᱛᱮ ᱢᱤᱫᱴᱮᱱ ᱵᱮᱥᱟᱹᱜᱩᱱ ᱠᱷᱮᱢᱚᱛᱟ ᱨᱮᱭᱟᱜ ᱢᱟᱰᱮᱨ ᱛᱮᱭᱟᱨ ᱮᱱᱟ᱾ ᱚᱱᱟ ᱵᱮᱥᱟᱹᱜᱩᱱ ᱠᱷᱮᱢᱚᱛᱟ ᱪᱮᱛᱟᱱ ᱴᱮᱦᱟᱰ ᱮᱱᱟ ᱥᱟᱱᱛᱟᱞ ᱦᱚᱯᱚᱱᱟᱜ ᱢᱚᱞᱚᱝ ᱫᱚ᱾ ᱟᱨ ᱚᱱᱟ ᱵᱮᱥᱟᱹᱜᱩᱱ ᱠᱷᱮᱢᱚᱛᱟ ᱨᱮᱭᱟᱜ ᱵᱟᱨᱭᱟ ᱢᱩᱞ ᱦᱤᱥᱟᱹᱫᱟᱹᱨ ᱠᱤᱱ ᱦᱩᱭᱩᱜ ᱠᱟᱱᱟ ᱟᱢᱲᱟ ᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ ᱟᱨ ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ᱾ ᱩᱱᱠᱤᱱ ᱫᱚ ᱢᱤᱫ ᱜᱟᱱᱰᱳ ᱢᱤᱫ ᱢᱟᱹᱪᱤ ᱦᱚᱲ ᱠᱤᱱ ᱛᱟᱦᱮᱸ ᱠᱟᱱᱟ᱾ ᱟᱫᱚ ᱵᱚᱱ ᱧᱮᱞᱟ ᱜᱟᱨᱵᱷᱩ ᱢᱟᱹᱡᱷᱤ ᱫᱚ ᱠᱮᱱᱟᱨᱟᱢ ᱟᱯᱱᱟᱨ ᱛᱟᱵᱮ ᱨᱮ ᱫᱚᱦᱚᱭᱮ ᱞᱟᱹᱜᱤᱫ ᱪᱮᱫ ᱞᱮᱠᱟ ᱩᱱᱤ ᱯᱟᱸᱡᱟ ᱵᱟᱲᱟᱭᱮ ᱠᱟᱱᱟ᱾ ᱢᱤᱫ ᱫᱷᱟᱣ ᱠᱮᱱᱟᱨᱟᱢ ᱢᱤᱫᱴᱮᱱ ᱯᱷᱟᱹᱥᱤᱭᱟᱨᱟ ᱩᱯᱟᱹᱭ ᱟᱯᱱᱟᱨ ᱠᱟᱛᱮ ᱜᱟᱨᱵᱷᱩ ᱨᱤᱱ ᱨᱮᱭᱟᱜ ᱡᱷᱟᱹᱞᱤ ᱛᱮ ᱡᱷᱟᱹᱞᱤᱭᱮ ᱞᱟᱹᱜᱤᱫ ᱮ ᱨᱤᱠᱟᱹ ᱞᱮᱫᱟ᱾ ᱠᱮᱱᱟᱨᱟᱢ ᱯᱮᱭᱟᱫᱟ ᱥᱚᱸᱜᱮ ᱠᱟᱛᱮ ᱜᱟᱨᱵᱷᱩ ᱨᱮᱱ ᱜᱟᱹᱭ ᱠᱟᱰᱟ ᱡᱟᱹᱵᱤᱫ ᱠᱚ ᱞᱟᱹᱜᱤᱫ ᱮ ᱦᱮᱡ ᱮᱱᱟ᱾ ᱜᱟᱨᱵᱷᱩ ᱟᱛᱳ ᱦᱚᱲ ᱠᱚ ᱦᱚᱦᱚ ᱠᱟᱛᱮ ᱠᱮᱱᱟᱨᱟᱢ ᱟᱨ ᱟᱡ ᱥᱚᱸᱜᱮ ᱛᱮᱱ ᱠᱚᱭ ᱞᱟᱜᱟ ᱰᱤᱜᱽᱞᱟᱹᱣ ᱠᱮᱫ ᱠᱚᱣᱟ᱾ ᱟᱫᱚ ᱠᱮᱱᱟᱨᱟᱢ ᱢᱚᱦᱮᱥ ᱫᱟᱨᱚᱜᱟ ᱥᱚᱸᱜᱮ ᱠᱟᱛᱮ ᱨᱩᱣᱟᱹᱲ ᱦᱮᱡ ᱮᱱᱟ᱾ ᱫᱟᱨᱚᱜᱟ ᱴᱷᱮᱱ ᱠᱮᱱᱟᱨᱟᱢᱟᱜ ᱞᱟᱹᱞᱤᱥ ᱫᱚ ᱱᱚᱣᱟ ᱜᱮ ᱛᱟᱦᱮᱸ ᱠᱟᱱᱟ ᱡᱮ ᱜᱟᱨᱵᱷᱩ ᱫᱚ ᱥᱚᱨᱠᱟᱨ ᱨᱮᱱ ᱯᱮᱭᱟᱫᱟᱭ ᱫᱟᱞ ᱠᱮᱫᱮᱭᱟ᱾ ᱚᱱᱟᱛᱮ ᱫᱟᱨᱚᱜᱟ ᱡᱮᱢᱚᱱ ᱜᱟᱨᱵᱷᱩ ᱛᱚᱞ ᱠᱟᱛᱮ ᱤᱫᱤ ᱛᱚᱨᱟᱭ ᱟᱨ ᱡᱮᱦᱮᱞ ᱨᱮ ᱦᱟᱡᱚᱛ ᱦᱚᱪᱚᱭᱮ, ᱚᱱᱟ ᱞᱟᱹᱜᱤᱫ ᱠᱮᱱᱟᱨᱟᱢ ᱫᱟᱨᱚᱜᱟ ᱴᱷᱮᱱᱮ ᱱᱮᱦᱚᱨ ᱮᱱᱟ᱾ ᱡᱮᱦᱮᱞ ᱛᱮ ᱥᱮᱱ ᱞᱮᱱ ᱠᱷᱟᱱᱮ ᱜᱩᱡᱩᱜᱼᱟᱭ ᱢᱮᱱᱛᱮ ᱜᱟᱨᱵᱷᱩ ᱫᱚᱭ ᱵᱩᱡᱷᱟᱹᱣ ᱠᱮᱫᱟ᱾ ᱚᱱᱟᱛᱮ ᱮᱴᱟᱜ ᱡᱟᱦᱟᱱ ᱩᱯᱟᱹᱭ ᱵᱟᱝᱛᱮ ᱜᱟᱨᱵᱷᱩ ᱫᱚ ᱫᱟᱨᱚᱜᱟ ᱢᱤᱫᱴᱮᱱ ᱜᱟᱹᱭ, ᱯᱮᱭᱟᱫᱟ ᱢᱤᱫᱴᱮᱱ ᱢᱤᱦᱩ ᱟᱨ ᱥᱤᱯᱟᱹᱦᱤ ᱠᱚ ᱢᱤᱢᱤᱫ ᱦᱚᱲ ᱛᱷᱚᱲᱟ ᱜᱟᱱ ᱴᱟᱠᱟ ᱮᱢᱟ ᱠᱚ ᱦᱩᱭ ᱞᱮᱱ ᱛᱟᱭᱟ᱾ ᱴᱟᱠᱟ ᱫᱚ ᱠᱮᱱᱟᱨᱟᱢ ᱴᱷᱮᱱ ᱠᱷᱚᱱ ᱨᱤᱱ ᱞᱮᱠᱟᱛᱮᱭ ᱦᱟᱛᱟᱣ ᱠᱮᱫᱟ᱾ ᱟᱨ ᱚᱱᱟ ᱤᱭᱟᱹᱛᱮ ᱠᱮᱱᱟᱨᱟᱢᱮ ᱚᱰᱚᱠ ᱠᱮᱫ ᱠᱟᱜᱚᱡᱽ ᱨᱮ ᱴᱤᱯ ᱪᱷᱟᱯ ᱮᱢ ᱦᱩᱭ ᱞᱮᱱ ᱛᱟᱭᱟ᱾ ᱟᱫᱚ ᱜᱟᱨᱵᱷᱩ ᱢᱟᱹᱡᱷᱤ ᱫᱚ ᱠᱮᱱᱟᱨᱟᱢ ᱴᱷᱮᱱ ᱜᱳᱞᱟᱢ ᱞᱮᱠᱟᱛᱮᱭ ᱵᱟᱦᱟᱞ ᱮᱱᱟ᱾ ᱢᱮᱱᱠᱷᱟᱱ ᱜᱟᱨᱵᱷᱩ ᱫᱚ ᱰᱷᱮᱨ ᱫᱤᱱ ᱠᱮᱱᱟᱨᱟᱢ ᱴᱷᱮᱱ ᱠᱚᱵᱚᱡᱚᱜ ᱫᱚ ᱵᱟᱭ ᱠᱩᱥᱤ ᱞᱮᱱᱟ᱾ ᱩᱱᱤ ᱫᱚ ᱫᱤᱞᱜᱟᱹᱨᱤᱭᱟᱹ ᱟᱨ ᱥᱟᱫᱷᱤᱱ ᱪᱮᱛᱟᱣᱟᱱ ᱦᱚᱲᱮ ᱛᱟᱦᱮᱸ ᱠᱟᱱᱟ᱾ ᱠᱮᱱᱟᱨᱟᱢ ᱦᱚᱛᱮᱛᱮ ᱟᱡ ᱪᱮᱛᱟᱱ ᱞᱟᱫᱮ ᱟᱠᱟᱱ ᱜᱳᱞᱟᱢᱤ ᱨᱮᱭᱟᱜ ᱟᱨᱟᱲ ᱦᱩᱢᱪᱟᱜ ᱜᱤᱰᱤ ᱠᱟᱛᱮ ᱩᱱᱤ ᱫᱚ ᱧᱤᱨ ᱪᱟᱞᱟᱣ ᱮᱱᱟ᱾ ᱛᱚᱵᱮ ᱠᱮᱱᱟᱨᱟᱢ ᱟᱨᱦᱚᱸ ᱩᱱᱤ ᱛᱚᱞᱮ ᱞᱟᱹᱜᱤᱫ ᱥᱩᱥᱤᱭᱮ ᱱᱟᱢ ᱵᱟᱲᱟᱭ ᱠᱟᱱ ᱛᱟᱦᱮᱸ ᱠᱟᱱᱟ᱾ ᱢᱩᱪᱟᱹᱫ ᱨᱮ ᱯᱟᱹᱣᱨᱟᱹ ᱪᱩᱣᱟᱹᱡ ᱨᱮᱭᱟᱜ ᱡᱷᱩᱴᱟ ᱞᱟᱹᱞᱤᱥ ᱛᱮ ᱢᱚᱦᱮᱥ ᱫᱟᱨᱚᱜᱟ ᱦᱚᱛᱮᱛᱮ ᱥᱟᱵ ᱦᱚᱪᱚ ᱠᱮᱫᱮᱭᱟ᱾ ᱱᱚᱛᱮ ᱠᱮᱱᱟᱨᱟᱢ ᱫᱚ ᱯᱤᱯᱲᱟ ᱨᱮᱱ ᱦᱟᱲᱢᱟ ᱫᱮᱥ ᱢᱟᱹᱡᱷᱤ ᱵᱟᱭ ᱧᱮᱞ ᱥᱟᱦᱚ ᱫᱟᱲᱮᱭᱟᱭ ᱠᱟᱱᱟ᱾ ᱦᱟᱲᱢᱟ ᱫᱚ ᱠᱮᱱᱟᱨᱟᱢ ᱴᱷᱮᱱ ᱨᱤᱱ ᱵᱟᱭ ᱦᱟᱛᱟᱣᱟ, ᱚᱱᱟᱛᱮ ᱩᱱᱤᱭᱟᱜ ᱡᱩᱢᱤ ᱡᱟᱭᱜᱟ ᱵᱟᱭ ᱨᱮᱡ ᱫᱟᱲᱮᱭᱟᱜ ᱛᱟᱭᱛᱮ ᱠᱮᱱᱟᱨᱟᱢ ᱩᱱᱤ ᱩᱯᱟᱨ ᱛᱮ ᱮᱫᱽᱨᱮ ᱟᱠᱟᱱ ᱛᱟᱦᱮᱸ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱟᱢᱲᱟᱯᱟᱲᱟ ᱨᱮᱱ ᱢᱟᱦᱟᱡᱚᱱ ᱠᱮᱱᱟᱨᱟᱢ ᱵᱷᱚᱜᱚᱛ, ᱯᱤᱯᱲᱟ ᱨᱮᱱ ᱦᱟᱲᱢᱟ ᱫᱮᱥ ᱢᱟᱹᱡᱷᱤ ᱟᱨ ᱟᱢᱜᱟᱪᱷᱤᱭᱟ ᱨᱮᱱ ᱜᱟᱨᱵᱷᱩ ᱢᱟᱹᱡᱷᱤ ᱵᱤᱨᱩᱫᱽ ᱨᱮ ᱡᱷᱩᱴᱟ ᱢᱟᱢᱞᱟ ᱫᱟᱭᱮᱨ ᱠᱟᱛᱮ ᱟᱫᱟᱞᱚᱛ ᱠᱷᱚᱱ ᱩᱱᱠᱤᱱᱟᱜ ᱫᱷᱚᱱ ᱫᱩᱨᱤᱵᱽ ᱟᱨ ᱢᱟᱞᱡᱟᱞ ᱠᱚᱲᱚᱠ ᱞᱟᱹᱜᱤᱫ ᱯᱟᱨᱣᱟᱱᱟᱭ ᱦᱟᱢᱮᱴ ᱠᱮᱫᱟ᱾ ᱩᱱᱠᱤᱱ ᱫᱚ ᱵᱟᱝᱠᱤᱱ ᱵᱟᱛᱟᱣ ᱞᱮᱫᱛᱮ ᱫᱤᱜᱷᱤ ᱛᱷᱟᱱᱟ ᱨᱮᱱ ᱫᱟᱨᱚᱜᱟ ᱢᱚᱦᱮᱥᱞᱟᱞ ᱫᱚᱛᱛᱚ ᱴᱷᱮᱱᱮ ᱞᱟᱹᱞᱤᱥ ᱠᱮᱫᱟ, ᱵᱟᱝᱢᱟ ᱥᱚᱨᱠᱟᱨᱟᱜ ᱠᱟᱹᱢᱤ ᱨᱮ ᱟᱠᱚᱴ ᱠᱤᱱ ᱥᱤᱨᱡᱟᱹᱣ ᱮᱫᱟ ᱢᱮᱱᱛᱮ᱾ ᱠᱷᱟᱱ ᱢᱚᱦᱮᱥ ᱫᱟᱨᱚᱜᱟ ᱠᱮᱱᱟᱨᱟᱢ ᱥᱚᱸᱜᱮ ᱠᱟᱛᱮ ᱟᱨ ᱥᱤᱯᱟᱹᱦᱤ ᱟᱱᱛᱮ ᱦᱟᱲᱢᱟ ᱫᱮᱥ ᱢᱟᱹᱡᱷᱤ ᱟᱨ ᱜᱟᱨᱵᱷᱩ ᱢᱟᱹᱡᱷᱤ ᱛᱤᱠᱤᱱ ᱛᱚᱞ ᱠᱟᱛᱮ ᱵᱷᱟᱜᱚᱞᱯᱩᱨ ᱛᱮ ᱤᱫᱤᱭᱮᱫ ᱠᱤᱱ ᱛᱟᱦᱮᱸ ᱠᱟᱱᱟ᱾ ᱱᱚᱣᱟ ᱠᱷᱚᱵᱚᱨ ᱩᱥᱟᱹᱨᱟ ᱥᱤᱫᱩ ᱠᱟᱹᱱᱦᱩ ᱴᱷᱮᱱ ᱥᱮᱴᱮᱨ ᱮᱱᱟ᱾ ᱩᱱᱠᱤᱱ ᱫᱚ ᱥᱟᱸᱜᱮ ᱦᱟᱛᱤᱭᱟᱨᱟᱱ ᱯᱷᱟᱹᱫ ᱟᱱᱛᱮ ᱯᱟᱸᱪᱠᱟᱹᱴᱤᱭᱟᱹ ᱵᱟᱲᱮ ᱫᱟᱨᱮ ᱵᱩᱴᱟᱹ ᱨᱮ ᱵᱷᱟᱜᱚᱞᱯᱩᱨ ᱥᱮᱱᱚᱜ ᱦᱚᱨ ᱨᱮ ᱢᱚᱦᱮᱥ ᱫᱟᱨᱚᱜᱟ ᱟᱨ ᱠᱮᱱᱟᱨᱟᱢ ᱵᱷᱚᱜᱚᱛ ᱛᱤᱠᱤᱱ ᱛᱟᱺᱜᱤ ᱛᱟᱲᱟᱜ ᱮᱫ ᱠᱤᱱ ᱛᱟᱦᱮᱸ ᱠᱟᱱᱟ᱾ ᱠᱮᱱᱟᱨᱟᱢ ᱟᱨ ᱢᱚᱦᱮᱥ ᱫᱟᱨᱚᱜᱟ ᱛᱤᱠᱤᱱ ᱥᱮᱴᱮᱨ ᱞᱮᱱ ᱨᱮ ᱥᱤᱫᱩ ᱠᱟᱹᱱᱦᱩ ᱛᱤᱠᱤᱱᱟᱜ ᱤᱥᱟᱨᱟᱛᱮ ᱥᱟᱱᱛᱟᱞ ᱯᱷᱟᱹᱫ ᱫᱚ ᱩᱱᱠᱤᱱᱟᱜ ᱦᱚᱨ ᱮᱥᱮᱫ ᱠᱟᱛᱮ ᱠᱚ ᱛᱮᱸᱜᱩ ᱞᱟᱹᱞᱤᱥ ᱠᱮᱫᱟ, ᱵᱟᱝᱢᱟ ᱥᱚᱨᱠᱟᱨᱟᱜ ᱠᱟᱹᱢᱤ ᱨᱮ ᱟᱠᱚᱴ ᱠᱤᱱ ᱥᱤᱨᱡᱟᱹᱣ ᱮᱫᱟ ᱢᱮᱱᱛᱮ᱾ ᱠᱷᱟᱱ ᱢᱚᱦᱮᱥ ᱫᱟᱨᱚᱜᱟ ᱠᱮᱱᱟᱨᱟᱢ ᱥᱚᱸᱜᱮ ᱠᱟᱛᱮ ᱟᱨ ᱥᱤᱯᱟᱹᱦᱤ ᱟᱱᱛᱮ ᱦᱟᱲᱢᱟ ᱫᱮᱥ ᱢᱟᱹᱡᱷᱤ ᱟᱨ ᱜᱟᱨᱦᱩ ᱢᱟᱹᱡᱷᱤ ᱛᱤᱠᱤᱱ ᱛᱚᱞ ᱠᱟᱛᱮ ᱵᱷᱟᱜᱚᱞᱯᱩᱨ ᱛᱮ ᱤᱫᱤᱭᱮᱫ ᱠᱤᱱ ᱛᱟᱦᱮᱸ ᱠᱟᱱᱟ᱾ ᱱᱚᱣᱟ ᱠᱷᱚᱵᱚᱨ ᱩᱥᱟᱹᱨᱟ ᱥᱤᱫᱩ ᱠᱟᱹᱱᱦᱩ ᱴᱷᱮᱱ ᱥᱮᱴᱮᱨᱮᱱᱟ᱾ ᱩᱱᱠᱤᱱ ᱫᱚ ᱥᱟᱸᱜᱮ ᱦᱟᱛᱤᱭᱟᱨᱟᱱ ᱯᱷᱟᱹᱫ ᱟᱱᱛᱮ ᱯᱟᱸᱪᱠᱟᱹᱴᱤᱭᱟᱹ ᱵᱟᱲᱮ ᱫᱟᱨᱮ ᱵᱩᱴᱟᱹᱨᱮ ᱵᱷᱟᱜᱚᱞᱯᱩᱨ ᱥᱮᱱᱚᱜ ᱦᱚᱨ ᱨᱮ ᱢᱚᱦᱮᱥ ᱫᱟᱨᱜᱟ ᱟᱨ ᱠᱮᱱᱟᱨᱟᱢ ᱵᱷᱚᱜᱚᱛ ᱛᱤᱠᱤᱱ ᱛᱟᱺᱜᱤ ᱛᱟᱲᱟᱜ ᱮᱫ ᱠᱤᱱ ᱛᱟᱦᱮᱸ ᱠᱟᱱᱟ᱾ ᱠᱮᱱᱟᱨᱟᱢ ᱟᱨ ᱢᱚᱦᱮᱥ ᱫᱟᱨᱜᱟ ᱛᱤᱠᱤᱱ ᱥᱮᱴᱮᱨ ᱞᱮᱱ ᱨᱮ ᱥᱤᱫᱩ ᱠᱟᱹᱱᱦᱩ ᱛᱤᱠᱤᱱᱟᱜ ᱤᱥᱟᱨᱟᱛᱮ ᱥᱟᱱᱛᱟᱞ ᱯᱷᱟᱹᱫ ᱫᱚ ᱩᱱᱠᱤᱱᱟᱜ ᱦᱚᱨ ᱮᱥᱮᱫ ᱠᱟᱛᱮ ᱠᱚ ᱛᱮᱸᱜᱩ ᱞᱟᱹᱞᱤᱥ ᱠᱮᱫᱟ, ᱵᱟᱝᱢᱟ ᱥᱚᱨᱠᱟᱨᱟᱜ ᱠᱟᱹᱢᱤ ᱨᱮ ᱟᱠᱚᱴ ᱠᱤᱱ ᱥᱤᱨᱡᱟᱹᱣ ᱮᱫᱟ ᱢᱮᱱᱛᱮ᱾ ᱠᱷᱟᱱ ᱢᱚᱦᱮᱥ ᱫᱟᱨᱜᱟ ᱠᱮᱱᱟᱨᱟᱢ ᱥᱚᱸᱜᱮ ᱠᱟᱛᱮ ᱟᱨ ᱥᱤᱯᱟᱹᱦᱤ ᱟᱱᱛᱮ ᱦᱟᱲᱢᱟ ᱫᱮᱥ ᱢᱟᱹᱡᱷᱤ ᱟᱨ ᱜᱟᱨᱦᱩ ᱢᱟᱹᱡᱷᱤ ᱛᱤᱠᱤᱱ ᱛᱚᱞ ᱠᱟᱛᱮ ᱵᱷᱟᱜᱚᱞᱯᱩᱨ ᱛᱮ ᱤᱫᱤᱭᱮᱫ ᱠᱤᱱ ᱛᱟᱦᱮᱸ ᱠᱟᱱᱟ᱾ ᱱᱚᱣᱟ ᱠᱷᱚᱵᱚᱨ ᱩᱥᱟᱹᱨᱟ ᱥᱤᱫᱩ ᱠᱟᱹᱱᱦᱩ ᱴᱷᱮᱱ ᱥᱮᱴᱮᱨᱮᱱᱟ᱾ ᱩᱱᱠᱤᱱ ᱫᱚ ᱥᱟᱸᱜᱮ ᱦᱟᱛᱤᱭᱟᱨᱟᱱ ᱯᱷᱟᱹᱫ ᱟᱱᱛᱮ ᱯᱟᱸᱪᱠᱟᱹᱴᱤᱭᱟᱹ ᱵᱟᱲᱮ ᱫᱟᱨᱮ ᱵᱩᱴᱟᱹᱨᱮ ᱵᱷᱟᱜᱚᱞᱯᱩᱨ ᱥᱮᱱᱚᱜ ᱦᱚᱨ ᱨᱮ ᱢᱚᱦᱮᱥ ᱫᱟᱨᱜᱟ ᱟᱨ ᱠᱮᱱᱟᱨᱟᱢ ᱵᱷᱚᱜᱚᱛ ᱛᱤᱠᱤᱱ ᱛᱟᱺᱜᱤ ᱛᱟᱲᱟᱜ ᱮᱫ ᱠᱤᱱ ᱛᱟᱦᱮᱸ ᱠᱟᱱᱟ᱾ ᱠᱮᱱᱟᱨᱟᱢ ᱟᱨ ᱢᱚᱦᱮᱥ ᱫᱟᱨᱜᱟ ᱛᱤᱠᱤᱱ ᱥᱮᱴᱮᱨ ᱞᱮᱱ ᱨᱮ ᱥᱤᱫᱩ ᱠᱟᱹᱱᱦᱩ ᱛᱤᱠᱤᱱᱟᱜ ᱤᱥᱟᱨᱟᱛᱮ ᱥᱟᱱᱛᱟᱞ ᱯᱷᱟᱹᱫ ᱫᱚ ᱩᱱᱠᱤᱱᱟᱜ ᱦᱚᱨ ᱮᱥᱮᱫ ᱠᱟᱛᱮ ᱠᱚ ᱛᱮᱸᱜᱩ ᱞᱟᱹᱞᱤᱥ ᱠᱮᱫᱟ, ᱵᱟᱝᱢᱟ ᱥᱚᱨᱠᱟᱨᱟᱜ ᱠᱟᱹᱢᱤ ᱨᱮ ᱟᱠᱚᱴ ᱠᱤᱱ ᱥᱤᱨᱡᱟᱹᱣ ᱮᱫᱟ ᱢᱮᱱᱛᱮ᱾ ᱠᱷᱟᱱ ᱢᱚᱦᱮᱥ ᱫᱟᱨᱜᱟ ᱠᱮᱱᱟᱨᱟᱢ ᱥᱚᱸᱜᱮ ᱠᱟᱛᱮ ᱟᱨ ᱥᱤᱯᱟᱹᱦᱤ ᱟᱱᱛᱮ ᱦᱟᱲᱢᱟ ᱫᱮᱥ ᱢᱟᱹᱡᱷᱤ ᱟᱨ ᱜᱟᱨᱦᱩ ᱢᱟᱹᱡᱷᱤ ᱛᱤᱠᱤᱱ ᱛᱚᱞ ᱠᱟᱛᱮ ᱵᱷᱟᱜᱚᱞᱯᱩᱨ ᱛᱮ ᱤᱫᱤᱭᱮᱫ ᱠᱤᱱ ᱛᱟᱦᱮᱸ ᱠᱟᱱᱟ᱾ ᱱᱚᱣᱟ ᱠᱷᱚᱵᱚᱨ ᱩᱥᱟᱹᱨᱟ ᱥᱤᱫᱩ ᱠᱟᱹᱱᱦᱩ ᱴᱷᱮᱱ ᱥᱮᱴᱮᱨᱮᱱᱟ᱾ ᱩᱱᱠᱤᱱ ᱫᱚ ᱥᱟᱸᱜᱮ ᱦᱟᱛᱤᱭᱟᱨᱟᱱ ᱯᱷᱟᱹᱫ ᱟᱱᱛᱮ ᱯᱟᱸᱪᱠᱟᱹᱴᱤᱭᱟᱹ ᱵᱟᱲᱮ ᱫᱟᱨᱮ ᱵᱩᱴᱟᱹᱨᱮ ᱵᱷᱟᱜᱚᱞᱯᱩᱨ ᱥᱮᱱᱚᱜ ᱦᱚᱨ ᱨᱮ ᱢᱚᱦᱮᱥ ᱫᱟᱨᱜᱟ ᱟᱨ ᱠᱮᱱᱟᱨᱟᱢ ᱵᱷᱚᱜᱚᱛ ᱛᱤᱠᱤᱱ ᱛᱟᱺᱜᱤ ᱛᱟᱲᱟᱜ ᱮᱫ ᱠᱤᱱ ᱛᱟᱦᱮᱸ ᱠᱟᱱᱟ᱾ ᱠᱮᱱᱟᱨᱟᱢ ᱟᱨ ᱢᱚᱦᱮᱥ ᱫᱟᱨᱜᱟ ᱛᱤᱠᱤᱱ ᱥᱮᱴᱮᱨ ᱞᱮᱱ ᱨᱮ ᱥᱤᱫᱩ ᱠᱟᱹᱱᱦᱩ ᱛᱤᱠᱤᱱᱟᱜ ᱤᱥᱟᱨᱟᱛᱮ ᱥᱟᱱᱛᱟᱞ ᱯᱷᱟᱹᱫ ᱫᱚ ᱩᱱᱠᱤᱱᱟᱜ ᱦᱚᱨ ᱮᱥᱮᱫ ᱠᱟᱛᱮ ᱠᱚ ᱛᱮᱸᱜᱩ ᱢᱮᱱ ᱠᱮᱫᱟ, ᱜᱟᱨᱵᱷᱩ ᱫᱚ ᱟᱥᱚᱞᱤᱡ ᱦᱚᱲ ᱠᱟᱱᱟᱭ᱾ ᱠᱮᱱᱟᱨᱟᱢᱮ ᱢᱟᱜ ᱞᱮᱫᱮ ᱠᱟᱹᱯᱤᱭᱟᱱᱛᱮ ᱜᱟᱨᱵᱷᱩ ᱫᱚ ᱟᱢᱜᱟᱪᱷᱤ ᱟᱛᱮ ᱦᱮᱡ ᱮᱱᱟ᱾ ᱠᱟᱹᱯᱤ ᱫᱚ ᱮᱱᱠᱟᱜᱮ ᱢᱟᱭᱟᱢ ᱛᱷᱚᱨᱚ ᱛᱚᱯᱚ ᱜᱮᱭᱟ ᱟᱨ ᱦᱚᱲᱢᱚ ᱟᱨ ᱠᱤᱪᱨᱤᱡ ᱨᱮᱭᱟᱜ ᱢᱟᱭᱟᱢ ᱦᱚᱸ ᱵᱟᱭ ᱟᱹᱨᱩᱵ ᱜᱤᱰᱤ ᱟᱠᱟᱫᱟ᱾ ᱞᱚᱨᱟᱣ ᱟᱠᱟᱱᱟᱭ ᱟᱨ ᱵᱟᱝᱠᱷᱟᱱᱮ ᱵᱩᱞ ᱟᱠᱟᱱᱟ ᱥᱮ ᱵᱟᱱᱟᱨ ᱜᱮ᱾ ᱯᱟᱨᱠᱚᱢ ᱨᱮ ᱮᱨᱥᱤᱝ ᱛᱚᱨᱥᱤᱝ ᱵᱟᱲᱟᱭ ᱠᱟᱱᱟ ᱟᱨ ᱵᱚᱜᱮᱛᱮ ᱠᱤᱠᱤᱭᱟᱹᱣ ᱠᱟᱱᱟ ᱟᱨ ᱵᱟᱣᱞᱟᱦᱟ ᱦᱚᱲ ᱞᱮᱠᱟ ᱜᱟᱞᱵᱟᱴ ᱥᱟᱞᱵᱟᱴᱮ ᱨᱚᱲᱟ᱾ ᱦᱚᱲ ᱦᱚᱯᱚᱱ ᱨᱮᱱ ᱨᱟᱡᱟ ᱠᱟᱱᱟᱭ ᱢᱮᱱᱛᱮ ᱞᱟᱹᱭᱚᱜᱚᱜ ᱠᱟᱱᱟ ᱟᱨ ᱩᱱ ᱢᱟᱨᱟᱝ ᱦᱩᱫᱟᱹᱭ ᱱᱟᱣᱟᱱᱛᱮ ᱨᱟᱡᱽ ᱞᱮᱠᱟ ᱪᱷᱮᱡ ᱵᱷᱮᱡ ᱡᱚᱢ ᱧᱩᱭ ᱨᱮᱭᱟᱜ ᱵᱚᱱᱫᱚᱵᱚᱥ ᱮ ᱟᱨᱟᱢ ᱠᱟᱱᱟ, ᱡᱮᱢᱚᱱ ᱫᱤᱥᱚᱢ ᱦᱚᱲ ᱠᱚ ᱵᱟᱰᱟᱭ᱾ ᱠᱩᱞᱦᱤ ᱨᱮᱭᱟᱜ ᱵᱟᱱᱟᱨ ᱯᱟᱦᱴᱟ ᱱᱟᱣᱟ ᱵᱷᱟᱡᱟᱱ ᱫᱚᱲᱚᱢ ᱚᱪᱚ ᱠᱮᱫ ᱠᱚᱣᱟ, ᱪᱮᱛᱟᱱ ᱠᱷᱚᱱ ᱞᱟᱛᱟᱨ ᱴᱚᱞᱟ ᱦᱟᱹᱵᱤᱡ᱾ ᱚᱱᱟ ᱠᱚᱨᱮ ᱠᱮᱱᱟᱨᱟ ᱢᱟᱜ ᱜᱚᱞᱟ ᱠᱷᱚᱱ ᱪᱟᱣᱞᱮ ᱟᱹᱜᱩ ᱠᱟᱛᱮ ᱦᱟᱺᱰᱤᱭᱮ ᱫᱚᱦᱚ ᱚᱪᱚ ᱠᱮᱫ ᱠᱚᱣᱟ᱾ ᱦᱚᱲ ᱦᱚᱯᱚᱱ ᱨᱮᱱ ᱨᱟᱡᱟ ᱠᱟᱱᱟᱭ ᱢᱮᱱᱛᱮ ᱟᱛᱳ ᱦᱚᱲ ᱠᱚ ᱯᱟᱹᱛᱭᱟᱹᱣ ᱮᱱᱟ᱾ ᱜᱟᱨᱵᱷᱩ ᱫᱚ ᱮᱠᱟᱞᱛᱮ ᱠᱚᱝᱠᱟ ᱞᱮᱠᱟ ᱪᱟᱵᱟ ᱟᱠᱟᱱᱟᱭ᱾ ᱰᱷᱮᱨ ᱫᱤᱱ ᱩᱱᱤ ᱫᱚ ᱚᱱᱠᱟ ᱛᱟᱦᱮᱸ ᱦᱚᱪᱚᱣᱟᱭ ᱫᱚ ᱵᱮᱥ ᱵᱟᱝ ᱦᱩᱭᱩᱜᱼᱟ᱾ ᱚᱱᱟᱛᱮ ᱥᱤᱫᱚ ᱠᱟᱹᱱᱦᱩ ᱫᱚ ᱦᱩᱠᱩᱢ ᱠᱤᱱ ᱮᱢᱟᱫ ᱠᱚᱣᱟ, ᱡᱮᱢᱚᱱ ᱜᱟᱨᱵᱷᱩ ᱫᱚᱠᱚ ᱥᱟᱵ ᱟᱹᱜᱩᱭᱮ᱾ ᱜᱟᱨᱵᱷᱩ ᱫᱚ ᱥᱚᱨᱚᱥ ᱩᱛᱟᱹᱨᱤᱡ ᱵᱤᱨ ᱵᱟᱱᱴᱟ ᱠᱟᱱᱟᱭ᱾ ᱚᱱᱟᱛᱮ ᱩᱱᱤ ᱫᱚ ᱢᱟᱱᱚᱛᱤᱭᱟᱹ ᱠᱟᱭᱫᱤ ᱠᱟᱛᱮ ᱠᱚ ᱟᱹᱜᱩ ᱠᱮᱫᱮᱭᱟ᱾ ᱠᱷᱟᱱ ᱥᱤᱫᱚ ᱠᱟᱹᱱᱦᱩ ᱫᱚ ᱜᱟᱨᱵᱷᱩ ᱢᱟᱹᱡᱷᱤ ᱫᱚ ᱢᱤᱫ ᱟᱥᱚᱞ ᱯᱷᱟᱫᱽ ᱟᱹᱭᱩᱨᱤᱡ ᱞᱮᱠᱟᱛᱮ ᱠᱤᱱ ᱵᱟᱦᱟᱞ ᱠᱮᱫᱮᱭᱟ᱾ ᱥᱚᱝᱜᱨᱟᱢᱯᱩᱨ ᱟᱨ ᱯᱤᱭᱟᱞᱟᱯᱩᱨ ᱨᱮᱭᱟᱜ ᱞᱟᱹᱲᱦᱟᱹᱭ ᱨᱮ ᱥᱮᱞᱮᱫ ᱠᱟᱛᱮ ᱩᱱᱤ ᱫᱚ ᱢᱚᱱᱮ ᱢᱩᱨᱩᱠ ᱟᱠᱟᱭ ᱛᱟᱦᱮᱱ ᱛᱮ ᱟᱹᱰᱤ ᱟᱸᱴ ᱮ ᱞᱟᱹᱲᱦᱟᱹᱭ ᱞᱮᱫᱟ᱾ ᱥᱚᱝᱜᱨᱟᱢᱯᱩᱨ ᱨᱮᱭᱟᱜ ᱞᱟᱹᱲᱦᱟᱹᱭ ᱨᱮ ᱜᱟᱨᱵᱷᱩ ᱢᱟᱹᱡᱷᱤ ᱫᱚ ᱢᱤᱫ ᱯᱷᱟᱹᱫ ᱫᱚᱭ ᱟᱹᱭᱩᱨ ᱞᱮᱫ ᱠᱚᱣᱟ᱾ ᱰᱷᱮᱨ ᱦᱚᱲ ᱦᱚᱯᱚᱱ ᱫᱚ ᱚᱱᱟ ᱞᱟᱹᱲᱦᱟᱹᱭ ᱨᱮᱠᱚ ᱜᱚᱡ ᱦᱚᱪᱚ ᱞᱮᱱ ᱨᱮᱦᱚᱸ ᱥᱚᱝᱜᱨᱟᱢᱯᱩᱨ ᱞᱟᱹᱲᱦᱟᱹᱭ ᱨᱮᱫᱚ ᱠᱚ ᱡᱤᱛᱟᱹᱣ ᱞᱮᱱ ᱜᱮᱭᱟ᱾ ᱤᱱᱟᱹ ᱛᱟᱭᱚᱢ ᱯᱤᱭᱟᱞᱟᱯᱩᱨ ᱨᱮᱭᱟᱜ ᱞᱟᱹᱲᱦᱟᱹᱭ ᱨᱮᱦᱚᱸ ᱜᱟᱨᱵᱷᱩ ᱫᱚ ᱟᱹᱰᱤ ᱫᱤᱞᱟᱱ ᱦᱚᱲ ᱞᱮᱠᱟᱭ ᱠᱟᱹᱢᱤ ᱠᱮᱫᱟ᱾ ᱠᱟᱹᱱᱦᱩ ᱫᱚᱭ ᱴᱷᱩ ᱵᱷᱤᱸᱫᱟᱹᱲ ᱦᱚᱪᱚᱭᱮᱱ ᱠᱷᱟᱱ ᱟᱨ ᱥᱤᱫᱚ ᱦᱚᱸ ᱛᱤ ᱥᱚᱯᱚ ᱨᱮᱠᱚ ᱵᱟᱡᱟᱣ ᱠᱮᱫᱮ ᱠᱷᱟᱱ ᱜᱟᱨᱵᱷᱩ ᱫᱚ ᱮᱫᱽᱨᱮ ᱫᱚ ᱵᱟᱝ ᱥᱟᱢᱵᱲᱟᱣ ᱞᱮᱱ ᱛᱟᱭᱟ᱾ ᱮᱠᱟᱞ ᱯᱟᱞᱴᱚᱱ ᱠᱚ ᱛᱟᱞᱟᱨᱮ ᱱᱤᱨ ᱠᱷᱟᱫᱽᱞᱮᱭᱮᱱᱟ᱾ ᱜᱚᱴᱟ ᱦᱚᱲᱢᱚ ᱵᱟᱡᱟᱣ ᱟᱠᱟᱱ ᱨᱮᱦᱚᱸ ᱟᱹᱣᱨᱤᱭᱮ ᱞᱟᱛᱟᱣᱟᱜᱚᱜ ᱦᱟᱹᱵᱤᱡ ᱞᱟᱹᱲᱦᱟᱹᱭ ᱛᱮᱜᱮᱭ ᱛᱟᱦᱮᱸᱭᱮᱱᱟ᱾ ᱚᱱᱠᱟ ᱞᱟᱹᱲᱦᱟᱹᱭ ᱛᱩᱞᱩᱡ ᱜᱮ ᱢᱤᱫ ᱚᱠᱛᱮ ᱜᱟᱨᱵᱷᱩ ᱫᱚᱭ ᱵᱷᱤᱸᱫᱟᱹᱲ ᱮᱱᱟ ᱟᱨᱮ ᱵᱮᱱᱰᱟᱣ ᱮᱱᱟ᱾ ᱥᱟᱱᱛᱟᱞ ᱦᱩᱞ ᱨᱮ ᱜᱟᱨᱵᱷᱩ ᱢᱟᱹᱡᱷᱤᱣᱟᱜ ᱠᱷᱟᱥ ᱮᱱᱮᱢ ᱫᱚ ᱡᱟᱭᱡᱩᱜᱽ ᱫᱤᱥᱟᱹ ᱞᱮᱠ ᱠᱟᱱ ᱜᱮᱭᱟ᱾ ᱡᱮᱞᱮᱠᱟ ᱫᱤᱞ ᱫᱟᱲᱮ ᱟᱛᱮ ᱟᱨ ᱨᱤᱠᱤᱲ ᱠᱟᱛᱮ ᱞᱟᱹᱲᱦᱟᱹᱭ ᱛᱩᱞᱩᱡ ᱥᱟᱱᱛᱟᱞ ᱠᱚ ᱞᱟᱹᱜᱤᱫ ᱡᱤᱣᱤᱭ ᱟᱞᱟᱭ ᱞᱮᱫᱟ, ᱚᱱᱟ ᱫᱚ ᱱᱟᱜᱟᱢ ᱨᱮᱭᱟᱜ ᱥᱟᱠᱟᱢ ᱨᱮ ᱡᱷᱟᱠ ᱡᱷᱟᱠ ᱥᱚᱱᱟ ᱟᱠᱷᱚᱨ ᱛᱮ ᱚᱞ ᱛᱟᱦᱮᱱᱟ᱾ ᱟᱸᱡᱚᱢ ᱠᱮᱫ ᱛᱟᱵᱚᱱᱟᱯᱮ ᱵᱤᱨ ᱵᱟᱱᱴᱟ ᱜᱟᱨᱵᱷᱩ ᱢᱟᱹᱡᱷᱤ ᱵᱟᱵᱚᱫ ᱛᱮ ᱛᱷᱩᱛᱤ, ᱛᱷᱩᱛᱤ ᱠᱮᱫᱟᱭ ᱯᱨᱚᱯᱷᱮᱥᱚᱨ ᱥᱩᱫᱷᱤᱨ ᱠᱩᱢᱟᱨ ᱢᱤᱛᱨᱚ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱩᱲᱟᱢᱚణᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ, ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱤᱞᱮᱠᱴᱨᱤᱠ ᱢᱳᱵᱤᱞᱤᱴᱤ ᱯᱨᱚᱢᱳᱥᱚᱱ ᱥᱠᱤᱢ ᱵᱟᱵᱚᱫ ᱛᱮ ᱛᱷᱩᱛᱤ, ᱛᱷᱩᱛᱤᱭᱟᱭ ᱫᱤᱯᱟᱧᱡᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱫᱩᱞᱟᱞᱤ ᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱫᱩᱞᱟᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱫᱩᱞᱟᱞᱤᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱞᱤᱵᱟᱞᱟ ᱥᱚᱨᱮᱱ ᱟᱨ ᱞᱩᱥᱠᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾